ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱫᱚ ᱵᱟᱭ ᱡᱚᱦᱟᱨ ᱥᱟᱱᱟ ᱪᱮ? ᱡᱚᱦᱟᱨ ᱜᱮ᱾ ᱵᱟᱹᱠᱤ ᱥᱟᱶᱛᱮ ᱟᱨ ᱚᱰᱚᱠ ᱟᱠᱟᱱᱟᱞᱤᱧ ᱵᱩᱨᱩ ᱥᱮᱱ᱾ ᱟᱨ ᱟᱯᱮ ᱵᱷᱟᱹᱭ, ᱜᱟᱹᱰᱤ ᱦᱤᱡᱩᱜ ᱠᱟᱱᱟ᱾ ᱟᱨ ᱵᱩᱨᱩ ᱥᱮᱱ ᱱᱟᱦᱟᱜ ᱞᱤᱧ ᱪᱟᱞᱟᱜ ᱠᱟᱱᱟ ᱛᱟᱵᱚ ᱥᱟᱠᱟᱢ ᱟᱨ ᱫᱟᱹᱛᱟᱹᱱᱤ ᱟᱹᱜᱩ᱾ ᱟᱨ ᱛᱮᱦᱮᱧ ᱢᱟ 30 ᱛᱟᱹᱨᱤᱠᱷ ᱠᱟᱱᱟ, ᱥᱩᱠᱩᱞᱵᱟᱨ, ᱥᱩᱠᱩᱞᱵᱟᱨ ᱵᱟᱝ, ᱥᱩᱱᱵᱟᱨ᱾ ᱛᱮᱦᱮᱧ ᱫᱚ ᱱᱟᱦᱟᱜ ᱞᱮ ᱵᱷᱟᱸᱰᱟᱱᱚᱜ ᱠᱟᱱᱟ᱾ ᱟᱫᱚ ᱱᱚᱰᱮ ᱠᱷᱚᱱ ᱜᱮ ᱥᱟᱠᱟᱢ ᱠᱚ ᱠᱚᱢ ᱫᱷᱟᱨᱟ ᱫᱟᱹᱛᱟᱹᱱᱤ ᱠᱚ ᱤᱫᱤ ᱛᱚᱨᱟᱭᱟᱞᱮ᱾ ᱚᱱᱟᱛᱮ ᱱᱟᱦᱟᱜ ᱦᱤᱡᱩᱜ ᱠᱟᱱᱟᱞᱤᱧ ᱱᱚᱛᱮ ᱥᱚᱨᱜᱚᱰᱟ ᱨᱳᱰ ᱥᱮᱱ᱾ ᱱᱚᱣᱟ ᱵᱩᱨᱩ ᱱᱟᱦᱟᱜ ᱞᱤᱧ ᱵᱚᱞᱚᱱᱟ᱾ ᱛᱚ ᱴᱷᱤᱠ ᱜᱮᱭᱟ, ᱪᱮᱫ ᱞᱮᱠᱟ ᱥᱟᱠᱟᱢ ᱟᱠᱟᱱᱟ ᱫᱮᱠᱷᱟᱣ ᱟᱯᱮᱭᱟ ᱱᱟᱦᱟᱜ, ᱟᱨ ᱦᱤᱡᱩᱜ ᱛᱟᱵᱚᱱ ᱯᱮ ᱥᱟᱠᱟᱢ ᱦᱮᱡ᱾ ᱚᱱᱟ ᱵᱩᱨᱩ ᱨᱮ ᱵᱮᱥ ᱵᱮᱥ ᱧᱟᱢᱚᱜᱼᱟ ᱫᱚ, ᱥᱟᱺᱜᱤᱧ ᱜᱮᱭᱟ᱾ ᱟᱨ ᱱᱚᱰᱮ ᱫᱚ ᱚᱲᱟᱜ ᱥᱩᱨ ᱨᱮ, ᱱᱚᱛᱮ ᱨᱮ ᱚᱲᱟᱜ, ᱱᱚᱛᱮ ᱨᱮ ᱵᱩᱨᱩ᱾ ᱛᱚ ᱱᱚᱛᱮ ᱜᱮ ᱱᱟᱦᱟᱜ ᱞᱤᱧ ᱪᱟᱞᱟᱜᱼᱟ᱾ ᱟᱹᱞᱤᱧ ᱥᱟᱶᱛᱮ ᱥᱤᱠᱩᱨᱤᱴᱤ ᱦᱚᱸ ᱦᱮᱡ ᱛᱚᱨᱟ ᱟᱠᱟᱱᱟᱭ᱾ ᱟᱨ ᱵᱟᱵᱟ, ᱟᱡ ᱵᱟᱵᱟ ᱫᱚ ᱯᱩᱨᱟᱹ ᱡᱚᱝᱞᱤ ᱞᱮᱠᱟ ᱧᱮᱞᱚᱜ ᱠᱟᱱᱟ, ᱥᱟᱣᱩᱛᱷ ᱯᱷᱤᱞᱢ ᱨᱤᱱᱤᱡ ᱦᱟᱲᱟᱢ ᱞᱮᱠᱟ᱾ ᱦᱮᱸ ᱪᱮ ᱜᱚ, ᱢᱟᱥᱮ ᱱᱚᱛᱮ ᱠᱚᱭᱚᱜ ᱧᱚᱜ ᱢᱮ᱾ ᱟᱨ ᱦᱟᱣ ᱠᱚᱵᱚ ᱠᱚᱴᱟ ᱛᱟᱨᱟ ᱠᱚᱣᱟ ᱱᱟᱦᱟᱜ᱾ ᱱᱟᱣᱟ ᱥᱟᱠᱟᱢ ᱨᱮᱠᱚ ᱯᱚᱴᱚᱢ ᱠᱚᱣᱟ, ᱫᱟᱠᱟᱭᱟᱠᱚ᱾ ᱱᱤᱛᱚᱝ ᱫᱚ ᱯᱩᱨᱟᱹ ᱠᱚ ᱥᱤᱵᱤᱞᱟ ᱦᱟᱣ᱾ ᱪᱮᱦᱨᱟ ᱥᱤᱵᱤᱞ ᱫᱚ ᱵᱟᱝᱟ, ᱵᱮᱥ ᱠᱚ ᱵᱩᱡᱷᱟᱹᱜᱼᱟ᱾ ᱯᱩᱨᱟᱹ ᱠᱚ ᱯᱚᱴᱚᱢ ᱟᱠᱟᱜᱼᱟ᱾ ᱡᱚᱢ ᱛᱟᱵᱚ ᱪᱮᱫ ᱞᱮᱠᱟ ᱵᱟᱦᱟ ᱟᱠᱟᱱᱟ ᱟᱨ ᱞᱟᱛᱟᱨ ᱨᱮᱦᱚᱸ ᱯᱩᱨᱟᱹ ᱧᱩᱨ ᱯᱮᱨᱮᱡ ᱟᱠᱟᱱᱟ᱾ ᱱᱚᱜᱼᱚᱭ ᱯᱩᱨᱟᱹ ᱛᱟᱥᱮ ᱟᱠᱟᱫ ᱞᱮᱠᱟ ᱧᱩᱨ ᱟᱠᱟᱱᱟ ᱥᱟᱨᱡᱚᱢ ᱵᱟᱦᱟ᱾ ᱟᱨ ᱡᱚᱜᱼᱟ ᱱᱟᱦᱟᱜ, ᱡᱚ ᱦᱚᱸᱠᱚ ᱦᱟᱞᱟᱝᱟ ᱱᱟᱦᱟᱜ, ᱟᱹᱠᱷᱨᱤᱧᱚᱜᱼᱟ᱾ ᱚᱱᱟ ᱢᱮᱰᱤᱥᱤᱱ, ᱪᱮᱫ ᱢᱮᱰᱤᱥᱤᱱ ᱠᱚᱪᱚ ᱵᱮᱱᱟᱜ ᱠᱟᱱᱟ᱾ ᱚᱱᱛᱮ ᱫᱚ ᱪᱟᱹᱴᱟᱹᱱᱤ ᱢᱮᱱᱟᱜᱼᱟ᱾ ᱟᱨ ᱟᱹᱞᱤᱧ ᱫᱚ ᱱᱚᱛᱮ ᱜᱮᱞᱤᱧ ᱪᱟᱞᱟᱜ ᱠᱟᱱᱟ᱾ ᱟᱨ ᱪᱟᱸᱫᱚ ᱫᱚ ᱤᱱᱟᱹᱜ ᱫᱷᱟᱹᱨᱤᱡ ᱮ ᱨᱟᱠᱟᱵ ᱟᱠᱟᱱᱟ ᱫᱚ, 8ᱴᱟ ᱜᱮ ᱥᱟᱰᱮ ᱟᱠᱟᱱᱟ᱾ ᱢᱟᱲᱟᱝ ᱮᱱᱟᱭ ᱛᱟᱹᱞᱤᱧ ᱟᱨ ᱤᱧ ᱫᱚᱧ ᱯᱟᱹᱪᱷᱞᱟᱹ ᱟᱠᱟᱱᱟ᱾ ᱟᱡ ᱞᱮᱠᱟ ᱵᱟᱹᱧ ᱛᱟᱲᱟᱢ ᱫᱟᱲᱮᱭᱟᱜ ᱠᱟᱱᱟ᱾ ᱟᱡ ᱫᱚ ᱵᱩᱨᱩ ᱫᱤᱥᱚᱢ ᱨᱮ ᱡᱟᱱᱟᱢ ᱟᱠᱟᱱ ᱫᱚ ᱵᱷᱟᱹᱭ, ᱮᱠᱥᱯᱮᱨᱤᱭᱮᱱᱥ ᱢᱮᱱᱟᱜᱼᱟ᱾ ᱛᱤᱱᱟᱹᱜ ᱥᱟᱞ ᱨᱮᱭᱟᱜ ᱮᱠᱥᱯᱮᱨᱤᱭᱮᱱᱥ ᱜᱚ? 30 ᱥᱟᱞ ᱠᱟ ᱮᱠᱥᱯᱮᱨᱤᱭᱮᱱᱥ᱾ ᱟᱨ ᱤᱧ ᱫᱚ 3 ᱵᱚᱨᱥᱚ᱾ ᱩᱱᱟᱹᱜ ᱞᱟᱴᱟ ᱞᱟᱴᱟ ᱛᱮᱢ ᱤᱫᱤᱧ ᱠᱟᱱᱟ᱾ ᱥᱤᱠᱩᱨᱤᱴᱤ ᱢᱟ ᱥᱤᱠᱩᱨᱤᱴᱤ ᱛᱟᱞᱟᱝ ᱟᱡ ᱜᱮ᱾ ᱛᱟᱵᱚ ᱵᱩᱨᱩ ᱫᱤᱥᱚᱢ ᱥᱤᱢᱟᱹ ᱠᱟᱱᱟ᱾ ᱟᱫᱚ ᱱᱚᱣᱟ ᱫᱚ ᱯᱷᱚᱨᱮᱥᱴ ᱵᱟᱞᱟ ᱠᱚ ᱥᱤᱢᱟᱹ ᱟᱠᱟᱫᱼᱟ᱾ ᱚᱠᱟ ᱥᱮᱫ ᱛᱮᱠᱚ ᱟᱠᱚᱣᱟᱜ ᱫᱚ? ᱱᱚᱜᱼᱚᱭ ᱱᱚᱝᱠᱟ ᱠᱚ ᱥᱤᱢᱟᱹ ᱟᱠᱟᱫᱼᱟ᱾ ᱱᱚᱛᱮ ᱫᱚ ᱟᱠᱚᱣᱟᱜ ᱮᱨᱤᱭᱟ ᱠᱟᱱᱟ᱾ ᱟᱨ ᱦᱟᱱᱛᱮ ᱫᱚ? ᱚᱱᱛᱮ ᱦᱚᱸ? ᱦᱳᱭ, ᱱᱚᱣᱟ ᱠᱷᱚᱱ ᱪᱮᱛᱟᱱ ᱫᱚ ᱱᱚᱛᱮ ᱫᱚ ᱥᱚᱨᱠᱟᱨᱟᱜ ᱠᱟᱱᱟ, ᱟᱨ ᱱᱚᱣᱟ ᱠᱷᱚᱱ ᱞᱟᱛᱟᱨ ᱦᱟᱱᱛᱮ ᱫᱚ ᱯᱟᱵᱽᱞᱤᱠᱟᱜ᱾ ᱟᱨ ᱫᱟᱨᱮ ᱦᱚᱸ ᱢᱟᱜ ᱵᱟᱢ ᱫᱟᱲᱮᱭᱟᱜᱼᱟ ᱱᱚᱛᱮᱱᱟᱜ ᱫᱚ, ᱚᱱᱟ ᱪᱤᱱᱦᱟᱹ ᱛᱟᱵᱚ ᱥᱤᱜᱽᱱᱟᱞ ᱠᱟᱱᱟ ᱱᱚᱣᱟ ᱫᱚ᱾ ᱥᱟᱠᱟᱢ ᱫᱚ ᱛᱟᱵᱚ ᱡᱳᱨ ᱜᱮ ᱥᱟᱠᱟᱢ ᱟᱠᱟᱱᱟ, ᱟᱫᱚ ᱟᱹᱣᱨᱤ ᱠᱮᱴᱮᱡ ᱜᱚᱫᱚᱜᱼᱟ ᱱᱟᱦᱟᱜ, ᱟᱨ ᱵᱟᱨ ᱯᱮ ᱦᱟᱴ ᱞᱟᱜᱟᱣ ᱜᱚᱫᱚᱜᱼᱟ᱾ ᱯᱮ ᱦᱟᱴ ᱫᱚ ᱵᱟᱝᱟ, ᱟᱨ ᱵᱟᱨ ᱦᱟᱴ ᱠᱷᱟᱱ ᱜᱮ ᱱᱟᱦᱟᱜ ᱠᱮᱴᱮᱡ ᱜᱚᱫᱚᱜᱼᱟ᱾ ᱥᱟᱠᱟᱢ ᱠᱚᱫᱚ ᱯᱩᱨᱟᱹ ᱛᱟᱡᱟ ᱜᱮ ᱥᱟᱠᱟᱢ ᱟᱠᱟᱱᱟ᱾ ᱟᱨ ᱱᱟᱥᱮᱱᱟᱜ ᱞᱟᱯᱟ ᱞᱩᱯᱩ ᱧᱚᱜ ᱜᱮᱭᱟ, ᱵᱟᱭ ᱠᱮᱴᱮᱡ ᱥᱟᱹᱛ ᱟᱠᱟᱱᱟ᱾ ᱱᱚᱜᱼᱚ ᱱᱚᱝᱠᱟ ᱪᱮᱨᱦᱟ ᱪᱮᱨᱦᱟ ᱥᱟᱠᱟᱢ ᱟᱠᱟᱱᱟ᱾ ᱚᱱᱟᱛᱮ ᱦᱟᱸᱜ ᱵᱟᱪᱷᱟᱣ ᱵᱟᱪᱷᱟᱣ ᱛᱮ ᱠᱚᱢ ᱫᱷᱟᱨᱟ ᱥᱟᱠᱟᱢ ᱫᱚ ᱤᱫᱤ ᱦᱩᱭᱩᱜᱼᱟ ᱟᱨ ᱫᱟᱹᱛᱟᱹᱱᱤ ᱤᱫᱤ ᱦᱩᱭᱩᱜᱼᱟ᱾ ᱦᱮᱸ? ᱧᱮᱞ ᱯᱮᱥᱮ ᱢᱟᱥᱮ ᱥᱟᱠᱟᱢ, ᱱᱚᱣᱟ ᱠᱮᱴᱮᱡ ᱞᱮᱱᱠᱷᱟᱱ ᱛᱤᱱᱟᱹᱜ ᱜᱟᱱ, ᱢᱤᱫᱴᱟᱝ ᱫᱟᱨᱮ ᱨᱮᱜᱮ ᱟᱹᱰᱤ ᱜᱟᱱ ᱥᱟᱠᱟᱢ, ᱢᱟᱨᱟᱝ ᱢᱟᱨᱟᱝ ᱟᱜ᱾ ᱡᱤᱞ ᱞᱟᱫ ᱠᱚ ᱵᱮᱥ ᱜᱟᱱᱚᱜᱼᱟ᱾ ᱚᱠᱟ ᱥᱮᱫ ᱮᱢ ᱪᱟᱞᱟᱜ ᱮᱱᱟ? ᱟᱞᱚᱢ ᱵᱟᱹᱜᱤᱭᱟᱹᱧᱟ ᱜᱚ᱾ ᱵᱮᱪᱟᱨᱟ, ᱩᱱᱟᱹᱜ ᱞᱟᱴᱟᱢ ᱵᱚᱞᱚᱱ ᱠᱟᱱᱟᱢ᱾ ᱦᱟᱯᱮ ᱵᱷᱚᱭ᱾ ᱟᱡ ᱜᱤᱧ ᱯᱟᱸᱡᱟ ᱠᱟᱭᱟ᱾ ᱮᱠᱞᱟ ᱜᱮ ᱵᱩᱡᱷᱟᱹᱜ ᱠᱟᱱᱟ᱾ ᱤᱧ ᱫᱚ ᱞᱚᱵ ᱜᱤᱧ ᱧᱮᱞᱮᱜᱼᱟ ᱥᱟᱠᱟᱢ᱾ ᱠᱮᱴᱮᱡ ᱟᱠᱟᱱ ᱠᱷᱟᱱ ᱤᱧ ᱢᱟᱲᱟᱝ ᱤᱧ ᱦᱮᱡ ᱤᱫᱤᱭᱟ᱾ ᱪᱮᱫ ᱜᱚ? ᱪᱩᱴᱩ ᱪᱟᱭᱞᱚᱢ ᱫᱟᱹᱛᱟᱹᱱᱤ᱾ ᱪᱩᱴᱩ ᱪᱟᱭᱞᱚᱢ ᱫᱟᱹᱛᱟᱹᱱᱤ᱾ ᱵᱟᱪᱷᱟᱣ ᱵᱟᱪᱷᱟᱣ ᱛᱤᱧ ᱦᱮᱡᱮᱜᱼᱟ ᱛᱟᱵᱚ ᱠᱮᱴᱮᱡ ᱠᱮᱴᱮᱡᱟᱜ᱾ ᱥᱚᱠᱛᱚᱧ ᱠᱩᱥᱤᱭᱟᱜ ᱠᱟᱱᱟ, ᱟᱹᱰᱤ ᱪᱮᱦᱨᱟ ᱪᱮᱦᱨᱟ ᱥᱟᱠᱟᱢ ᱟᱠᱟᱱᱟ, ᱚᱲᱮᱡ ᱦᱚᱸ ᱵᱟᱭ ᱚᱲᱮᱡ ᱵᱟᱲᱟ ᱟᱠᱟᱱᱟ᱾ ᱵᱮᱥ ᱜᱟᱱᱚᱜᱼᱟ, ᱦᱟᱺᱰᱤ ᱯᱷᱩᱲᱩᱜ ᱠᱚᱫᱚ ᱵᱟᱭ ᱡᱚᱨᱚ ᱵᱟᱲᱟᱜᱼᱟ᱾ ᱟᱨ ᱟᱡ ᱫᱚ ᱦᱟᱱᱛᱮ ᱨᱮ ᱫᱟᱹᱛᱟᱹᱱᱤ ᱯᱮᱴᱮᱡᱮᱜᱼᱟᱭ, ᱟᱨ ᱤᱧ ᱫᱚ ᱱᱚᱛᱮ ᱨᱮ ᱥᱟᱠᱟᱢ᱾ ᱟᱨ ᱯᱮᱴᱮᱡ ᱵᱟᱲᱟ ᱛᱮ ᱪᱟᱞᱟᱣ ᱦᱩᱭᱩᱜᱼᱟ, ᱟᱨᱦᱚᱸ ᱟᱹᱰᱤᱜᱟᱱ ᱠᱚ ᱟᱹᱣᱨᱤ ᱞᱤᱧ ᱡᱩᱜᱟᱹᱲ ᱜᱮᱭᱟ᱾ ᱟᱨ ᱱᱟᱦᱟᱜ 10ᱴᱟ 11ᱴᱟ ᱵᱷᱤᱛᱟᱹᱨ ᱛᱮ ᱥᱮᱱᱚᱜ ᱠᱚ ᱢᱮᱱ ᱟᱠᱟᱫᱼᱟ᱾ ᱚᱸᱰᱮ ᱦᱚᱸ ᱟᱬᱜᱟᱛ ᱠᱷᱚᱱ ᱯᱮᱲᱟ ᱱᱟᱦᱟᱜ ᱠᱚ ᱦᱤᱡᱩᱜᱼᱟ ᱥᱮ, ᱟᱨ ᱟᱬᱜᱟᱛ ᱨᱮ ᱩᱢᱩᱜ ᱱᱟᱦᱟᱜ ᱞᱮ ᱢᱮᱱᱮᱫᱼᱟ᱾ ᱛᱚ ᱞᱚᱜᱚᱱ ᱞᱚᱜᱚᱱ ᱦᱮᱡ ᱵᱟᱲᱟ ᱠᱟᱛᱮᱫ ᱪᱟᱞᱟᱣ ᱦᱩᱭᱩᱜᱼᱟ᱾ ᱵᱩᱨᱩ ᱫᱤᱥᱚᱢ ᱠᱩᱲᱤ ᱞᱮᱠᱟ ᱧᱮᱞᱚᱜ ᱠᱟᱱᱟ ᱪᱮ ᱵᱟᱝ? ᱧᱮᱞᱚᱜ ᱠᱟᱱᱟ᱾ ᱜᱟᱵᱞᱟ ᱵᱟᱢ ᱵᱮᱱᱟᱣ ᱟᱠᱟᱫ ᱫᱚ? ᱪᱮᱫ ᱜᱟᱵᱞᱟ? ᱩᱱᱠᱩ ᱫᱚᱠᱚ ᱜᱟᱵᱞᱟᱭᱟ᱾ ᱥᱟᱠᱟᱢ ᱱᱚᱰᱮ? ᱟᱫᱚ ᱥᱟᱹᱲᱤ ᱵᱟᱹᱧ ᱵᱟᱸᱫᱮ ᱟᱠᱟᱫᱟ᱾ ᱥᱟᱭᱟ ᱛᱮ ᱯᱟᱪᱷᱮ᱾ ᱚᱱᱟ ᱠᱚ ᱟᱫᱷᱟ ᱫᱚ ᱚᱲᱮᱡ ᱟᱠᱟᱱᱟ᱾ ᱤᱱᱟᱹᱜ ᱜᱮ ᱤᱫᱤᱭᱟ ᱠᱷᱟᱱ ᱦᱩᱭᱩᱜᱼᱟ᱾ ᱤᱱᱟᱹᱜ ᱜᱮ᱾ ᱦᱚᱞᱟ ᱟᱫᱷᱟᱱ ᱠᱚ ᱟᱹᱜᱩ ᱟᱠᱟᱫ ᱫᱚ᱾ ᱤᱱᱟᱹᱜ ᱠᱷᱟᱱ ᱜᱮ ᱛᱚ᱾ ᱵᱚᱸᱜᱟ ᱨᱮᱭᱟᱜ ᱦᱩᱭᱩᱜ ᱫᱚᱨᱠᱟᱨ, ᱟᱨ ᱵᱟᱫ ᱵᱟᱹᱠᱤ ᱢᱟᱱᱟᱜ ᱠᱤᱨᱤᱧᱟᱜ᱾ ᱤᱱᱟᱹᱜ ᱜᱮᱞᱤᱧ ᱦᱮᱡ ᱠᱟᱱᱟ, ᱛᱚᱵᱮ ᱵᱟᱭ ᱠᱮᱴᱮᱡ ᱟᱠᱟᱱᱟ ᱪᱮ ᱥᱟᱠᱟᱢ ᱠᱚ, ᱟᱹᱲᱤᱥ ᱜᱮ ᱵᱩᱡᱷᱟᱹᱜ ᱠᱟᱱᱟ᱾ ᱟᱨ ᱫᱟᱹᱛᱟᱹᱱᱤ ᱠᱚᱦᱚᱸ ᱥᱩᱨ ᱨᱮᱢᱟ ᱪᱩᱴᱩ ᱪᱟᱭᱞᱚᱢ ᱞᱮᱠᱟᱱᱟᱜ ᱧᱟᱢᱚᱜ ᱠᱟᱱᱟ, ᱚᱱᱟᱛᱮ ᱠᱚᱢ ᱫᱷᱟᱨᱟ ᱜᱮ ᱜᱚᱜ ᱠᱮᱫ ᱛᱟᱹᱞᱤᱧᱟᱭ ᱵᱟᱹᱵᱩ᱾ ᱟᱨ ᱱᱤᱛᱚᱜ ᱫᱚ ᱱᱟᱲᱠᱟ ᱦᱟᱥᱟ ᱟᱹᱜᱩ ᱱᱟᱜ ᱪᱟᱞᱟᱣ ᱦᱩᱭᱩᱜᱼᱟ ᱟᱦᱟᱨ ᱥᱮᱫ, ᱢᱩᱰᱩ ᱥᱮᱫ᱾ ᱴᱟᱺᱰᱤ ᱫᱤᱥᱚᱢ ᱛᱟᱵᱚᱱ ᱱᱟᱜ ᱛᱤᱨᱤᱞ ᱫᱟᱨᱮ ᱠᱚ ᱵᱟᱹᱱᱩᱜᱼᱟ, ᱟᱨ ᱞᱟᱜᱮ ᱵᱟᱭ ᱧᱟᱢᱚᱜᱼᱟ, ᱚᱱᱟᱛᱮ ᱱᱟᱜ ᱛᱤᱨᱤᱞ ᱠᱚᱞᱤᱧ ᱤᱫᱤᱭᱮᱫᱼᱟ ᱛᱟᱵᱚᱱ ᱱᱚᱛᱮ ᱠᱷᱚᱱ ᱜᱮ, ᱛᱤᱨᱤᱞ ᱦᱟᱯᱟ᱾ ᱤᱧᱟᱹᱜ ᱠᱟᱹᱢᱤ ᱵᱟᱭ ᱠᱩᱥᱤᱭᱟᱫᱟ᱾ ᱜᱟᱡᱟᱵ ᱵᱮᱤᱡᱽᱡᱚᱛᱤ ᱠᱤᱭᱟ ᱢᱮᱨᱮ ᱠᱚ᱾ ᱱᱚᱣᱟ ᱫᱚ ᱪᱤᱠᱟᱹᱭᱟᱠᱚ ᱩᱢᱩᱜ ᱪᱟᱞᱟᱜ ᱡᱚᱦᱚᱜ ᱪᱮ? ᱢᱤᱫ ᱠᱩᱱᱟᱹᱜ ᱯᱮᱭᱟ ᱠᱚ ᱪᱟᱝᱲᱟᱜᱼᱟ, ᱚᱱᱠᱟ᱾ ᱱᱚᱝᱠᱟ ᱦᱟᱯᱟ᱾ ᱦᱮᱸ, ᱱᱤᱛᱚᱜ ᱫᱚ ᱛᱟᱵᱚᱱᱟ ᱟᱦᱟᱨ ᱥᱮᱫ ᱞᱤᱧ ᱦᱮᱡ ᱟᱠᱟᱱᱟ᱾ ᱟᱨ ᱪᱮᱫ ᱞᱤᱧ ᱤᱫᱤᱭᱮᱫᱼᱟ ᱱᱟᱜ? ᱪᱮᱫ ᱠᱚᱢ ᱞᱟᱹᱭᱮᱫᱼᱟ? ᱱᱟᱲᱠᱟ ᱦᱟᱥᱟ, ᱟᱵᱚ ᱢᱟ ᱩᱢᱩᱜ ᱡᱚᱦᱚᱜ ᱢᱟ ᱛᱟᱵᱚᱱ ᱱᱟᱲᱠᱟ ᱟᱨ ᱫᱚᱨᱠᱟᱨ, ᱱᱟᱲᱠᱟ, ᱠᱟᱲᱮ᱾ ᱚᱱᱟ ᱛᱮᱜᱮ ᱱᱚᱛᱮ ᱠᱷᱚᱱ ᱜᱮ ᱤᱫᱤ ᱦᱩᱭᱩᱜ ᱠᱟᱱᱟ᱾ ᱚᱸᱰᱮ ᱮᱠᱞᱟ ᱜᱮᱭᱟᱭ ᱦᱚᱨᱚᱵᱚᱨᱚ, ᱦᱟᱱᱟ ᱪᱮᱫ ᱩᱭᱦᱟᱹᱨᱟᱭ ᱵᱟᱭ ᱩᱭᱦᱟᱹᱨᱟ, ᱚᱱᱟᱛᱮ ᱱᱚᱛᱮ ᱠᱷᱚᱱ ᱜᱮ ᱱᱟᱜ ᱤᱫᱤ ᱦᱩᱭᱩᱜ ᱠᱟᱱᱟ ᱛᱟᱵᱚ᱾ ᱞᱟᱛᱟᱨ ᱨᱮᱭᱟᱜ ᱞᱟᱭ᱾ ᱩᱱᱤ ᱞᱟᱞᱟ ᱜᱮ ᱵᱟᱭ ᱵᱟᱲᱟᱭᱟ ᱛᱟᱵᱚᱱ᱾ ᱚᱠᱟ ᱞᱮᱠᱟᱛᱮ ᱦᱩᱱᱟᱹᱝ ᱤᱧ ᱟᱹᱥᱩᱞᱚᱜᱼᱟ, ᱤᱧ ᱪᱤᱱᱛᱟ ᱜᱤᱧ ᱵᱩᱡᱷᱟᱹᱣ ᱠᱮᱜᱼᱟ᱾ ᱩᱱᱤ ᱦᱟᱥᱟ ᱞᱟᱜᱮ ᱵᱟᱭ ᱚᱰᱚᱝᱮᱜᱼᱟ᱾ ᱦᱟᱥᱟ ᱞᱟᱛᱮ ᱮᱱᱟᱝ ᱮᱢ ᱟᱹᱥᱩᱞᱚᱜᱼᱟ? ᱪᱤᱠᱟ ᱵᱟᱝᱟ᱾ ᱦᱟᱠ, ᱵᱟᱭ ᱫᱟᱲᱮᱭᱟᱜᱼᱟ᱾ ᱦᱟᱱᱮ, ᱦᱟᱱᱮ, ᱦᱟᱱᱮ᱾ ᱚᱱᱠᱟ ᱠᱚ ᱞᱟᱹᱭᱟ ᱵᱟᱪᱮ? ᱦᱮᱸ, ᱟᱞᱮ ᱫᱚ ᱵᱟᱞᱮ ᱵᱟᱰᱟᱭᱟ ᱵᱟᱹᱵᱩ᱾ ᱚᱱᱠᱟ ᱧᱚᱜᱟ ᱠᱚ᱾ ᱱᱚᱣᱟ ᱟᱦᱟᱨ ᱨᱮ ᱛᱟᱵᱚ ᱥᱚᱠᱛᱚ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ᱾ ᱵᱟᱹᱞᱤ ᱠᱚ ᱦᱮᱡ ᱟᱠᱟᱱᱟ, ᱟᱞᱮ ᱛᱟᱲᱮᱭᱟᱜᱼᱟ ᱯᱮ ᱠᱚ᱾ ᱛᱚᱵᱮ ᱚᱱᱟ ᱫᱚ ᱟᱢᱟᱜ ᱯᱟᱹᱪᱷᱞᱟᱹ ᱨᱮ᱾ ᱟᱨ ᱱᱚᱛᱮ ᱫᱚ ᱯᱩᱨᱟᱹ ᱵᱟᱹᱫᱽ ᱵᱮᱱᱟᱣ ᱪᱟᱹᱞᱩ ᱟᱠᱟᱱᱟ᱾ ᱯᱩᱨᱟᱹ ᱵᱟᱹᱫᱽ ᱠᱚ ᱵᱮᱱᱟᱣᱮᱫᱼᱟ᱾ ᱟᱨ ᱠᱤᱪᱷᱤ ᱡᱟᱹᱯᱩᱫ ᱞᱮᱠᱷᱟᱱᱮ, ᱡᱟᱹᱯᱩᱫ ᱞᱮᱠᱷᱟᱱᱮ ᱢᱟᱱᱮ, ᱟᱨ ᱥᱤᱛᱩᱝ ᱠᱟᱹᱡ ᱟᱨ ᱠᱟᱹᱡ ᱵᱟᱲᱦᱟᱣ ᱧᱚᱜ ᱞᱮᱱᱠᱷᱟᱱ ᱰᱟᱵᱟ ᱰᱩᱵᱩᱜ ᱱᱟᱦᱟᱜ ᱠᱚ ᱦᱤᱡᱩᱜᱼᱟ, ᱩᱢᱩᱜ ᱱᱟᱦᱟᱜ ᱠᱚ ᱦᱤᱡᱩᱜᱼᱟ ᱦᱟᱹᱛᱤ᱾ ᱱᱚᱜᱼᱚᱭ ᱱᱚᱰᱮ ᱠᱚ ᱩᱢᱩᱜᱼᱟ, ᱰᱷᱟᱵᱟᱠ ᱰᱷᱩᱵᱩᱠ, ᱰᱷᱟᱵᱟᱠ ᱰᱷᱩᱵᱩᱠ᱾ ᱟᱨ ᱦᱟᱱᱛᱮ ᱠᱷᱚᱱ ᱞᱮ ᱠᱚᱭᱚᱜ ᱠᱟᱠᱚᱣᱟ, ᱦᱟᱱᱛᱮ ᱠᱷᱚᱱ ᱟᱹᱛᱩ ᱵᱟᱦᱮᱨ ᱥᱮᱫ ᱠᱷᱚᱱ᱾ ᱪᱤᱞᱤ ᱪᱤᱞᱤ ᱱᱟᱦᱟᱜ ᱠᱚ ᱢᱟᱹᱡᱷᱤ ᱠᱚ, ᱯᱮᱲᱟ ᱠᱚ, ᱟᱥᱟᱢᱤ ᱠᱚ᱾ ᱯᱮ ᱯᱷᱩᱲᱩᱜ, ᱠᱚᱲᱟ ᱯᱮ ᱯᱷᱩᱲᱩᱜ, ᱠᱩᱲᱤ ᱯᱮ ᱯᱷᱩᱲᱩᱜ᱾ ᱚᱠᱟᱨᱮ? ᱡᱚᱛᱚ ᱨᱮ ᱯᱮᱭᱟ ᱯᱷᱩᱲᱩᱜ᱾ ᱦᱳᱭ, ᱠᱩᱲᱤ ᱠᱚ ᱤᱫᱤ ᱫᱚ ᱯᱮᱭᱟ ᱯᱷᱩᱲᱩᱜ, ᱢᱟᱹᱡᱷᱤ ᱠᱚ ᱞᱟᱹᱜᱤᱫ ᱢᱤᱫᱴᱟᱝ ᱯᱷᱩᱲᱩᱜ, ᱟᱹᱛᱩ ᱦᱚᱲ ᱞᱟᱹᱜᱤᱫ ᱢᱤᱫᱴᱟᱝ ᱯᱷᱩᱲᱩᱜ, ᱟᱨ ᱯᱮᱲᱟ ᱠᱚ ᱞᱟᱹᱜᱤᱫ, ᱟᱨ ᱚᱲᱟᱜ ᱦᱚᱲ ᱞᱟᱹᱜᱤᱫ᱾ ᱦᱳᱭ ᱛᱚ, ᱯᱮᱭᱟ ᱦᱩᱭᱱᱟ᱾ ᱠᱚᱲᱟ ᱦᱚᱸ ᱚᱱᱠᱟ ᱜᱮᱯᱮ ᱤᱫᱤᱭᱟ ᱥᱮ? ᱯᱮᱭᱟ ᱯᱮᱭᱟ ᱪᱷᱚᱴᱤ ᱯᱷᱩᱲᱩᱜ ᱦᱩᱭᱩᱜᱼᱟ ᱛᱚ? ᱟᱨ ᱪᱟᱞᱟᱜ ᱞᱟᱹᱜᱤᱫ ᱱᱟᱦᱟᱜ ᱞᱮ ᱵᱚᱰᱜᱟᱸ ᱛᱮ᱾ ᱪᱟᱞᱟᱜ ᱠᱟᱱᱟ᱾ ᱪᱮᱫ ᱞᱮᱠᱟᱢ ᱧᱮᱞᱚᱜ ᱠᱟᱱᱟ? ᱵᱟᱭ ᱪᱤᱠᱟᱹᱜᱼᱟ? ᱫᱟᱹᱛᱟᱹᱱᱤ ᱠᱚ, ᱥᱟᱠᱟᱢ ᱠᱚ, ᱦᱟᱺᱰᱤ ᱴᱩᱠᱩᱡ ᱠᱚ᱾ ᱟᱨ ᱦᱟᱲᱟᱢ ᱵᱟ ᱫᱚ ᱯᱩᱨᱟᱹ ᱥᱤᱨᱤᱭᱟᱥᱚᱜ ᱠᱟᱱᱟᱭ᱾ ᱵᱟᱭ ᱵᱩᱡᱷᱟᱹᱣ ᱫᱟᱲᱮᱭᱟᱜ ᱠᱟᱱᱟ ᱞᱟᱹᱭᱟᱜ ᱫᱮᱞ ᱨᱮᱦᱚᱸ ᱞᱮ᱾ ᱦᱳᱭ, ᱦᱳᱭ᱾ ᱦᱮᱸ? ᱯᱟᱹᱣᱨᱟᱹ ᱟᱡ ᱟᱭᱳ᱾ ᱦᱳᱭ, ᱮᱱᱟᱝ ᱠᱷᱚᱱ ᱯᱟᱹᱣᱨᱟᱹ ᱟᱡ ᱟᱭᱳ᱾ ᱦᱮᱸ᱾ ᱯᱟᱹᱣᱨᱟᱹ ᱟᱡ ᱟᱭᱳ᱾ ᱦᱮᱸ᱾ ᱚᱠᱚᱭᱟᱜ ᱵᱷᱟᱸᱰᱟᱱ ᱦᱩᱭᱩᱜ ᱠᱟᱱᱟ, ᱚᱱᱟ ᱵᱟᱭ ᱴᱷᱤᱠᱟᱹ ᱫᱟᱲᱮᱭᱟᱜ ᱠᱟᱱᱟ᱾ ᱞᱟᱹᱭᱟᱫ ᱫᱮᱭᱟᱞᱮ, ᱡᱚᱛᱚ ᱦᱚᱲᱮ ᱠᱩᱞᱤ ᱠᱮᱫ ᱞᱮᱭᱟ, ᱡᱚᱛᱚ ᱦᱚᱲ ᱞᱮ ᱞᱟᱹᱭᱟᱫ ᱫᱮᱭᱟ᱾ ᱦᱳᱭ, ᱪᱟᱞᱟᱜ ᱠᱟᱱᱟᱞᱮ᱾ ᱦᱮᱸ᱾ ᱪᱟᱞᱟᱜ ᱠᱟᱱᱟᱞᱮ᱾ ᱟᱢ ᱦᱚᱸ᱾ ᱟᱫᱚ᱾ ᱛᱮᱦᱮᱧ ᱫᱚ ᱵᱟᱯᱮ ᱨᱩᱣᱟᱹᱲᱟ? ᱨᱩᱣᱟᱹᱲᱟᱞᱮ᱾ ᱦᱮᱸ? ᱨᱩᱣᱟᱹᱲᱟᱞᱮ᱾ ᱦᱳᱭ᱾ ᱟᱨ ᱡᱷᱤ ᱦᱚᱸ ᱪᱟᱞᱟᱜ ᱠᱟᱱᱟ᱾ ᱮᱭ, ᱛᱟᱦᱮᱱ ᱢᱮ ᱛᱟᱞᱟᱝ, ᱦᱳᱭ, ᱯᱟᱴᱤ᱾ ᱵᱚᱰᱤᱜᱟᱨᱰ᱾ ᱟᱨ ᱫᱚᱠᱟᱱ ᱠᱚ ᱵᱚᱱᱫ᱾ ᱟᱨ ᱚᱲᱟᱜ ᱨᱮ ᱛᱟᱦᱮᱱ ᱠᱟᱱᱟᱭ ᱱᱟᱦᱟᱜ ᱵᱟᱹᱵᱩ ᱟᱡ ᱦᱟᱛᱚᱢ ᱟᱨ ᱦᱚᱯᱚᱱ ᱟᱭᱳ ᱟᱨ ᱦᱟᱲᱟᱢ ᱵᱟ᱾ ᱫᱟᱲᱮ ᱫᱟᱲᱮ ᱠᱚ ᱞᱮ ᱵᱟᱹᱜᱤ ᱦᱚᱴᱚ ᱠᱟᱱᱟ᱾ ᱪᱮᱞᱮ ᱛᱟᱞᱟᱝ ᱪᱮᱫ ᱩᱛᱩ? ᱫᱟᱹᱞ ᱩᱛᱩᱧ ᱡᱚᱢᱮᱜᱼᱟ᱾ ᱫᱟᱹᱞ ᱩᱛᱩ? ᱦᱮᱸ᱾ ᱟᱨ ᱵᱷᱟᱡᱟ ᱫᱚ ᱵᱟᱢ ᱡᱚᱢᱮᱜᱼᱟ? ᱡᱚᱢᱮᱫ ᱜᱤᱭᱟᱹᱧ᱾ ᱚᱲᱟᱜ ᱠᱷᱚᱱ ᱫᱚ ᱚᱰᱚᱠ ᱮᱱᱟᱞᱮ, ᱵᱟᱹᱵᱩ ᱫᱚ ᱡᱟᱹᱯᱤᱫ᱾ ᱨᱟᱭᱨᱚᱝᱯᱩᱨ ᱦᱟᱸᱜ ᱞᱮ ᱥᱮᱴᱮᱨ ᱟᱠᱟᱱᱟ᱾ ᱱᱚᱰᱮ ᱟᱭᱳ ᱛᱟᱹᱠᱤᱱ ᱢᱮᱱᱟᱜ ᱠᱤᱱᱟ᱾ ᱠᱟᱹᱢᱤ ᱠᱟᱹᱢᱤ ᱛᱮᱠᱤᱱ ᱪᱟᱞᱟᱜᱼᱟ᱾ ᱯᱚᱨᱵᱚᱛ ᱠᱟᱱ ᱜᱮᱭᱟ ᱵᱟᱝ ᱫᱚ᱾ ᱦᱮᱸᱥᱮ? ᱯᱚᱨᱵᱚᱛ ᱠᱟᱱ ᱜᱮᱭᱟ ᱵᱟᱝ ᱫᱚ, ᱱᱚᱣᱟ ᱫᱚ ᱵᱟᱝ, ᱵᱟᱭ ᱧᱩᱭᱟ ᱪᱮ? ᱧᱩᱭ ᱜᱮᱭᱟ, ᱫᱟᱜ ᱧᱩ ᱫᱚ ᱜᱟᱱᱚᱜ ᱜᱮᱭᱟ᱾ ᱦᱳᱭ, ᱵᱟᱭ ᱧᱩᱭᱟ ᱯᱟᱞᱮ᱾ ᱵᱟᱭ ᱧᱩᱭᱟ᱾ 4ᱴᱟ ᱥᱟᱰᱮ ᱠᱟᱱᱟ ᱟᱨ ᱩᱢᱩᱜ ᱱᱟᱦᱟᱜ ᱟᱹᱣᱨᱤ ᱞᱮ ᱚᱰᱚᱠᱚᱜ ᱜᱮᱭᱟ, ᱯᱮᱲᱟ ᱠᱚᱞᱮ ᱛᱟᱺᱜᱤ ᱟᱠᱟᱫ ᱠᱚᱣᱟ᱾ ᱟᱨ ᱟᱬᱜᱟᱛ ᱨᱮ ᱩᱢᱩᱜ ᱞᱮ ᱢᱮᱱᱮᱫᱼᱟ, ᱫᱚ ᱯᱮᱲᱟ ᱠᱚ ᱱᱟᱦᱟᱜ ᱵᱟᱠᱚ ᱦᱮᱡ ᱪᱟᱵᱟ ᱟᱠᱟᱱᱟ, ᱚᱱᱟᱛᱮ ᱛᱟᱺᱜᱤ ᱧᱚᱜᱮᱫ ᱠᱚᱣᱟᱞᱮ 4ᱴᱟ 10-15 ᱫᱷᱟᱹᱵᱤᱡ, ᱛᱟᱭᱚᱢ ᱫᱚ ᱱᱟᱦᱟᱜ ᱚᱰᱚᱠ ᱦᱩᱭᱩᱜᱼᱟ᱾ ᱟᱨ ᱯᱷᱟᱭᱱᱟᱞᱤ ᱱᱟᱦᱟᱜ ᱵᱚᱰᱜᱟᱸ ᱠᱷᱚᱱ ᱫᱚ ᱚᱲᱟᱜ ᱛᱮ ᱨᱩᱣᱟᱹᱲ ᱦᱮᱡ ᱦᱩᱭᱱᱟ᱾ ᱟᱨ ᱩᱢ ᱟᱛᱮᱱ ᱟᱞᱮ ᱫᱚ ᱛᱟᱵᱚ ᱦᱮᱡ ᱮᱱᱟᱞᱮ ᱢᱤᱫ ᱰᱚᱸᱰᱮᱠ ᱯᱚᱨᱮ᱾ ᱟᱨ ᱰᱩᱢ ᱰᱟᱠᱟᱣ ᱠᱚᱫᱚ ᱵᱟᱭ ᱦᱩᱭ ᱞᱮᱱᱟ, ᱟᱨ ᱚᱱᱟ ᱠᱚᱫᱚ ᱵᱟᱞᱮ ᱛᱟᱺᱜᱤ ᱞᱮᱜᱼᱟ, ᱪᱮᱫᱟᱜ ᱪᱮ ᱱᱚᱰᱮ ᱚᱲᱟᱜ ᱮᱠᱞᱟ ᱜᱮ, ᱚᱱᱟ ᱠᱷᱟᱹᱛᱤᱨ ᱛᱮ ᱦᱮᱡ ᱮᱱᱟᱞᱮ ᱟᱞᱮ ᱫᱚ᱾ ᱟᱨ ᱦᱟᱲᱟᱢ ᱵᱟ ᱵᱟᱝᱠᱷᱟᱱ ᱱᱟᱦᱟᱜ ᱟᱹᱰᱤ ᱡᱳᱨᱮ ᱵᱮᱥᱛᱚ ᱪᱟᱵᱟᱜᱼᱟ, ᱚᱱᱟ ᱠᱷᱟᱹᱛᱤᱨ ᱛᱮ ᱟᱞᱮ ᱫᱚ ᱞᱚᱜᱚᱱ ᱫᱷᱟᱨᱟ ᱞᱮ ᱦᱮᱡ ᱮᱱᱟ᱾ ᱟᱨ ᱛᱟᱦᱮᱸᱭᱮᱱᱟ ᱠᱤᱱ ᱱᱟᱦᱟᱜ ᱟᱭᱳ ᱟᱨ ᱵᱟᱵᱟ ᱛᱟᱹᱠᱤᱱ ᱫᱚ, ᱟᱨ ᱩᱱᱠᱤᱱ ᱫᱚ ᱱᱟᱦᱟᱜ ᱜᱟᱯᱟ ᱢᱮᱭᱟᱝ ᱠᱚᱛᱮ ᱠᱤᱱ ᱦᱤᱡᱩᱜᱼᱟ᱾ ᱠᱟᱹᱢᱤ ᱠᱚ ᱟᱹᱠᱤᱱ ᱜᱮ, ᱡᱮᱦᱮᱛᱩ ᱟᱞᱮ ᱚᱲᱟᱜ ᱨᱮᱱ ᱢᱟᱨᱟᱝ ᱦᱚᱲ ᱠᱟᱱᱟ ᱠᱤᱱ, ᱢᱟᱱᱮ ᱟᱹᱠᱤᱱ ᱜᱮ ᱢᱟᱨᱟᱝ ᱟᱹᱠᱤᱱ᱾ ᱵᱚᱸᱜᱟ ᱵᱩᱨᱩ ᱠᱟᱹᱢᱤ ᱠᱚ ᱱᱟᱦᱟᱜ ᱟᱹᱰᱤ ᱜᱟᱱ ᱢᱮᱱᱟᱜᱼᱟ᱾ ᱛᱮᱦᱮᱧ ᱧᱤᱫᱟᱹ ᱢᱟ ᱱᱟᱦᱟᱜ ᱵᱚᱸᱜᱟ ᱵᱩᱨᱩ ᱛᱮᱜᱮ ᱴᱟᱭᱤᱢ ᱠᱚ ᱱᱟᱦᱟᱜ, ᱦᱳᱭ, ᱵᱚᱸᱜᱟ ᱵᱩᱨᱩ ᱦᱩᱭᱩᱜᱼᱟ ᱛᱮᱦᱮᱧ ᱧᱤᱫᱟᱹ ᱢᱟ ᱱᱟᱦᱟᱜ, ᱚᱱᱟᱛᱮ ᱟᱹᱠᱤᱱ ᱫᱚ ᱱᱟᱦᱟᱜ ᱠᱤᱱ ᱛᱟᱦᱮᱸᱭᱮᱱᱟ᱾ ᱟᱨ ᱟᱞᱮ ᱫᱚ ᱨᱩᱣᱟᱹᱲ ᱦᱮᱡ ᱮᱱᱟᱞᱮ᱾ ᱟᱨ ᱦᱮᱡ ᱦᱮᱡ ᱛᱮᱜᱮ ᱵᱟᱹᱵᱩ ᱫᱚ ᱡᱟᱹᱯᱤᱫ᱾ ᱟᱨ ᱱᱤᱛᱚᱜ ᱱᱟᱣᱟ ᱜᱮᱴᱟᱯ ᱨᱮ ᱢᱟᱢᱟ ᱴᱷᱟᱠᱩᱨ ᱪᱮᱫ ᱞᱮᱠᱟᱢ ᱧᱮᱞᱚᱜ ᱠᱟᱱᱟ? ᱱᱤᱛᱚᱝ ᱫᱚ ᱠᱤᱪᱷᱤ ᱢᱚᱴᱟ ᱫᱷᱟᱨᱟᱧ ᱧᱮᱞᱚᱜ ᱠᱟᱱᱟ᱾ ᱵᱟᱝ, ᱮᱥᱮᱞ ᱫᱷᱟᱨᱟ᱾ ᱵᱚᱦᱚᱜ ᱠᱚ ᱟᱨ ᱢᱮᱫᱦᱟ ᱠᱚ ᱥᱚᱢᱟᱱ᱾ ᱦᱳᱭ, ᱪᱚᱨᱚᱠ ᱫᱷᱟᱨᱟ᱾ ᱫᱟᱹᱲᱤᱭᱟᱹ ᱠᱚ ᱦᱚᱭᱚ ᱥᱟᱯᱷᱟ ᱠᱟᱜᱼᱟ ᱯᱩᱨᱟᱹ᱾ ᱪᱤᱠᱟᱹᱱᱟ ᱪᱤᱠᱟᱹᱱᱟ ᱜᱮ ᱧᱮᱞᱚᱜ ᱠᱟᱱᱟ᱾ ᱛᱮᱦᱮᱧ ᱫᱚ ᱵᱟᱭ ᱵᱤᱞᱤ ᱠᱟᱱᱟ᱾ ᱟᱹᱰᱤ ᱪᱤᱠᱟᱹᱱᱟᱢ ᱧᱮᱞᱚᱜ ᱠᱟᱱᱟ᱾ ᱢᱚᱱᱮ ᱢᱚᱱᱮ ᱛᱮ ᱪᱮᱫ ᱢᱚᱪᱟ ᱛᱟᱵᱚᱱ ᱥᱚᱠᱛᱚ ᱢᱟᱨᱟᱝ ᱱᱚᱜᱼᱚᱭ᱾ ᱟᱨ ᱵᱟᱹᱵᱩ ᱫᱚ ᱱᱟᱦᱟᱜ ᱜᱟᱯᱟᱧ ᱫᱮᱠᱷᱟᱣ ᱟᱯᱮᱭᱟ, ᱵᱟᱹᱵᱩ ᱦᱚᱸ ᱴᱷᱟᱹᱲᱩ ᱟᱠᱟᱱᱟᱭ᱾ ᱚᱲᱟᱜ ᱦᱚᱲ ᱫᱚ ᱚᱱᱟᱛᱮ ᱦᱤᱡᱩᱜᱼᱟ᱾ ᱚᱲᱟᱜ ᱦᱚᱲ ᱫᱚ ᱟᱨ ᱦᱚᱯᱚᱱ ᱟᱭᱳ ᱦᱚᱲ ᱠᱟᱱᱟᱭ᱾ ᱦᱚᱯᱚᱱ ᱠᱚᱢᱟ ᱠᱚ ᱴᱷᱟᱹᱲᱩᱜ ᱜᱮᱭᱟ ᱠᱚ ᱢᱮᱱᱟ᱾ ᱦᱳᱭ᱾ ᱟᱨ ᱱᱤᱭᱚᱢ ᱦᱩᱱᱟᱹᱝ ᱛᱟᱦᱮᱸ ᱠᱚᱜ ᱠᱷᱟᱱ ᱠᱩᱲᱤ ᱦᱚᱸᱠᱚ ᱴᱷᱟᱹᱲᱩᱜᱼᱟ᱾ ᱟᱫᱷᱟᱱ ᱥᱮᱫ ᱫᱚ ᱠᱩᱲᱤ ᱦᱚᱸᱠᱚ ᱴᱷᱟᱹᱲᱩᱜ ᱜᱮᱭᱟ, ᱚᱱᱟ ᱫᱚ ᱚᱠᱟ ᱫᱤᱥᱚᱢ ᱥᱮᱫ ᱪᱚ᱾ ᱥᱟᱹᱨᱤ ᱜᱮ? ᱟᱵᱚ ᱵᱷᱟᱨᱚᱛ ᱫᱤᱥᱚᱢ ᱨᱮᱜᱮ, ᱦᱳᱭ᱾ ᱟᱨ ᱞᱮᱴ ᱧᱚᱜ ᱮᱱᱟ ᱛᱟᱵᱚ, ᱩᱢ ᱩᱢ ᱛᱮᱜᱮ ᱯᱮᱲᱟ ᱠᱚ ᱛᱟᱺᱜᱤ ᱵᱟᱲᱟ ᱛᱮᱜᱮ᱾ ᱟᱨ ᱵᱚᱦᱚᱜ ᱠᱚ ᱱᱟᱦᱟᱜ ᱵᱟᱭ ᱨᱚᱦᱚᱲ ᱟᱠᱟᱱᱟ, ᱦᱟᱹᱥᱩᱣᱟ ᱱᱟᱦᱟᱜ ᱵᱚᱦᱚᱜ ᱠᱚ᱾ ᱟᱨ ᱡᱟᱹᱥᱛᱤ ᱢᱟ ᱱᱟᱦᱟᱜ ᱵᱷᱤᱰᱤᱭᱳ ᱚᱸᱰᱮ ᱦᱚᱸ ᱠᱚᱨᱟᱣ, ᱢᱟᱱᱮ ᱪᱮᱫ ᱴᱟᱭᱤᱢ ᱧᱟᱢ ᱜᱮ ᱵᱟᱭ ᱧᱟᱢ ᱞᱮᱱᱟ, ᱱᱤᱡᱮᱨ ᱚᱲᱟᱜ ᱨᱮᱭᱟᱜ ᱠᱟᱛᱷᱟ ᱠᱟᱱᱟ ᱪᱮ᱾ ᱴᱟᱭᱤᱢ ᱦᱚᱸ ᱟᱨ ᱪᱮᱫ ᱞᱮᱠᱟᱢ ᱵᱷᱤᱰᱤᱭᱳ ᱵᱟᱲᱟᱭᱟ, ᱫᱩᱠ ᱢᱤᱫ ᱨᱟᱦᱟ ᱨᱟᱜ ᱟᱨ ᱨᱟᱜ ᱨᱮᱜᱮ᱾ ᱦᱳᱭ, ᱵᱷᱟᱸᱰᱟᱱ ᱨᱮ ᱢᱟ ᱵᱟᱰᱟᱭ ᱜᱮᱭᱟᱯᱮ ᱪᱮᱫ ᱞᱮᱠᱟ ᱦᱩᱭᱩᱜᱼᱟ, ᱛᱚ ᱚᱱᱟ ᱠᱚᱨᱮ ᱵᱷᱤᱰᱤᱭᱳ ᱵᱮᱱᱟᱣ ᱠᱟᱹᱡ ᱟᱱᱠᱚᱢᱯᱷᱚᱨᱴᱮᱵᱚᱞ ᱜᱤᱧ ᱵᱩᱡᱷᱟᱹᱣ ᱠᱮᱜᱼᱟ ᱛᱟᱵᱚ᱾ ᱟᱨ ᱵᱟᱯᱞᱟ ᱚᱲᱟᱜ ᱞᱮᱠᱟ ᱢᱟ ᱱᱚᱣᱟ ᱵᱷᱟᱸᱰᱟᱱ ᱜᱚᱡ ᱚᱲᱟᱜ ᱠᱚᱨᱮ ᱢᱟ ᱩᱱᱟᱹᱜ ᱨᱟᱹᱥᱠᱟᱹ ᱵᱟᱭ ᱵᱩᱡᱷᱟᱹᱜᱼᱟ ᱪᱮ ᱵᱷᱤᱰᱤᱭᱳ ᱠᱚᱨᱟᱣ ᱨᱮᱭᱟᱜ ᱩᱱᱟᱹᱜ᱾ ᱠᱚᱨᱟᱣ ᱫᱚ ᱥᱟᱱᱟᱣᱟ, ᱠᱤᱱᱛᱩ ᱚᱠᱟ ᱤᱭᱟᱹᱛᱮᱢ ᱠᱚᱨᱟᱣᱟ? ᱚᱱᱟ ᱠᱷᱟᱹᱛᱤᱨ ᱱᱟᱜ ᱛᱟᱵᱚ ᱵᱟᱹᱧ ᱵᱮᱱᱟᱣ ᱞᱮᱜᱼᱟ᱾ ᱚᱱᱟ ᱠᱷᱟᱹᱛᱤᱨ ᱱᱟᱜ ᱛᱮᱦᱮᱧ ᱫᱚ ᱵᱟᱹᱞᱤᱧ ᱠᱚᱨᱟᱣ ᱞᱮᱜᱼᱟ᱾ ᱦᱳᱭ, ᱵᱷᱤᱰᱤᱭᱳ ᱠᱚ᱾ ᱜᱟᱯᱟ ᱱᱟᱜ ᱛᱟᱵᱚᱱ ᱢᱮᱱᱟᱜᱼᱟ, ᱜᱟᱯᱟ ᱫᱚ ᱱᱟᱜ ᱞᱤᱧ ᱫᱮᱠᱷᱟᱣ ᱟᱯᱮᱭᱟ ᱛᱤᱱᱟᱹᱜ ᱥᱟᱸᱜᱮᱭᱟᱞᱮ ᱵᱟᱪᱮ᱾ ᱦᱳᱭ᱾ ᱚᱸᱰᱮᱱ ᱠᱚ ᱚᱲᱟᱜ ᱦᱚᱲ ᱠᱚ ᱟᱨ ᱯᱮᱲᱟ ᱠᱚ ᱱᱟᱜ ᱛᱤᱱᱟᱹᱜ ᱠᱚ ᱦᱮᱡ ᱟᱠᱟᱱᱟ᱾ ᱦᱳᱭ, ᱟᱢ ᱱᱟᱜ ᱫᱮᱠᱷᱟᱣ ᱢᱮ ᱛᱟᱞᱟᱝ, ᱤᱧ ᱢᱟ ᱱᱟᱜ ᱵᱟᱹᱧ ᱪᱤᱱᱦᱟᱹᱣ ᱟᱠᱟᱫ ᱠᱚᱫᱚ᱾ ᱦᱳᱭ᱾ ᱵᱟᱭ ᱪᱤᱱᱦᱟᱹᱣ ᱟᱠᱟᱫ ᱠᱚ, ᱧᱮᱞ ᱵᱮᱥ ᱞᱟᱡᱟᱜᱼᱟᱭ ᱦᱚᱲ ᱵᱷᱤᱲ ᱨᱮᱫᱚ ᱱᱩᱭ ᱫᱚ᱾ ᱦᱮᱸ, ᱚᱱᱠᱟᱱ ᱵᱞᱚᱜᱟᱨ ᱠᱟᱹᱱᱟᱹᱧ ᱤᱧ ᱫᱚ᱾ ᱡᱟᱹᱥᱛᱤ ᱦᱚᱲ ᱠᱚ ᱛᱟᱦᱮᱱ ᱠᱷᱟᱱ ᱵᱷᱤᱰᱤᱭᱳ ᱵᱮᱱᱟᱣ ᱵᱟᱹᱧ ᱫᱟᱲᱮᱭᱟᱜᱼᱟ᱾ ᱵᱚᱵᱚᱡ ᱵᱟᱵᱟ ᱜᱤᱧ ᱢᱚᱦᱰᱟ ᱠᱟᱭᱟ ᱚᱱᱛᱮ ᱫᱚ᱾ ᱵᱮᱱᱟᱣ ᱟᱢ ᱛᱚ ᱜᱟᱯᱟ? ᱟᱭᱤᱥᱠᱨᱤᱢ ᱤᱧ ᱠᱤᱨᱤᱧᱟᱢᱟ᱾ 10 ᱴᱟᱠᱟ ᱵᱟᱞᱟ᱾ 10 ᱴᱟᱠᱟ ᱵᱟᱞᱟ᱾ ᱟᱨ ᱴᱷᱤᱠ ᱜᱮᱭᱟ, ᱱᱚᱜᱼᱚᱭ ᱱᱚᱝᱠᱟ ᱛᱮᱦᱮᱧᱟᱜ ᱵᱞᱚᱜ ᱫᱚ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮᱱ ᱯᱮ ᱞᱟᱹᱭᱟ᱾ ᱟᱨ ᱴᱟᱠᱞᱟ ᱟᱛᱮᱫ ᱤᱧ ᱚᱠᱟ ᱞᱮᱠᱟᱱᱤᱧ ᱧᱮᱞᱚᱜ ᱠᱟᱱᱟ, ᱚᱱᱟ ᱦᱚᱸ ᱠᱚᱢᱮᱱᱴ ᱯᱮ᱾ ᱦᱳᱭ, ᱟᱨ ᱚᱠᱚᱭ ᱠᱚᱯᱮ ᱠᱩᱥᱤᱭᱟᱭ ᱠᱟᱱᱟ? ᱠᱚᱴᱱᱟ ᱨᱮᱜᱤᱧ ᱯᱮ᱾ ᱤᱧ ᱪᱷᱩᱴᱠᱤ ᱮᱢᱟ ᱠᱚᱣᱟ᱾ ᱵᱟᱝᱟ ᱛᱚ? ᱨᱟᱜᱟᱹᱧ ᱵᱟᱪᱮ ᱜᱚ᱾ ᱧᱟᱯᱟᱢ ᱟᱵᱚᱱ ᱦᱟᱸᱜ ᱱᱮᱠᱥᱴ ᱵᱞᱚᱜ ᱨᱮ᱾ ᱢᱟ ᱛᱚᱵᱮ ᱛᱮᱦᱮᱧ ᱫᱚ ᱤᱱᱠᱟᱹ ᱜᱮ, ᱵᱳᱨᱤᱝ ᱜᱮ ᱵᱩᱡᱷᱟᱹᱣᱱᱟ ᱛᱟᱵᱚ ᱜᱚᱴᱟ ᱫᱤᱱ ᱦᱚᱞᱚ ᱠᱚᱪᱚ᱾ ᱠᱤᱪᱷᱩ ᱫᱤᱱ ᱦᱩᱭᱱᱟ, ᱵᱟᱨᱥᱤᱧ ᱯᱮ ᱫᱤᱱ ᱜᱟᱱ ᱯᱟᱞᱮ ᱦᱩᱭᱱᱟ᱾ ᱪᱟᱹᱣᱡᱩ ᱠᱚ ᱴᱷᱤᱠᱟᱹ ᱵᱟᱜᱟ ᱛᱟᱵᱚᱱ ᱛᱮᱦᱮᱧ ᱫᱚ᱾ ᱦᱳᱭ, ᱚᱱᱠᱟ ᱜᱮ᱾ ᱛᱚ ᱴᱷᱤᱠ ᱜᱮᱭᱟ, ᱱᱤᱛᱚᱜ ᱫᱚ ᱠᱟᱹᱡ ᱨᱮᱥᱴ ᱵᱚ ᱦᱟᱛᱟᱣ ᱧᱚᱜᱟ, ᱢᱮᱫ ᱠᱚ ᱵᱚᱞᱚ ᱪᱟᱵᱟ ᱟᱠᱟᱱᱟ ᱵᱮᱪᱟᱨᱟ᱾ ᱵᱟᱭ ᱵᱟᱭ, ᱥᱟᱹᱜᱩᱱ ᱧᱤᱫᱟᱹ, ᱱᱟᱯᱟᱭ ᱨᱮ ᱛᱟᱦᱮᱱ ᱯᱮ᱾ ᱦᱮᱸ ᱪᱮ?